ᱴᱨᱤᱴᱢᱮᱱᱴ ᱥᱟᱣᱩᱛᱷ ᱤᱱᱰᱤᱭᱟ ᱛᱮ, ᱵᱷᱮᱞᱳᱨ ᱛᱮᱞᱮ ᱪᱟᱞᱟᱣ ᱞᱮᱱᱟ᱾ ᱚᱸᱰᱮ ᱪᱟᱞᱟᱣ ᱛᱮ ᱴᱨᱤᱴᱢᱮᱱᱴ ᱦᱚᱸ ᱢᱚᱡᱽ ᱮᱱᱟ, ᱢᱤᱫ ᱜᱷᱟᱹᱲᱤᱡ ᱛᱮ ᱡᱩᱛ ᱮᱱᱟ᱾ ᱟᱨ ᱤᱥᱚᱨᱟᱜ ᱢᱟᱱᱮ ᱱᱚᱣᱟ ᱨᱮ ᱵᱚᱨᱫᱟᱱ ᱛᱟᱦᱮᱸ ᱠᱟᱱᱟ᱾ ᱟᱵᱚᱨᱮᱱ ᱤᱥᱚᱨ ᱜᱩᱛᱤ ᱡᱟᱣᱜᱮ ᱯᱨᱮᱭᱟᱨ ᱨᱮ ᱱᱚᱰᱮ ᱫᱤᱥᱟᱹᱭᱮᱫ ᱞᱮ ᱠᱟᱱ ᱛᱟᱦᱮᱸ ᱠᱟᱱᱟ᱾ हम गए थे ट्रीटमेंट के लिए वेलोर में, तो वहाँ भी बहुत ही अच्छा ट्रीटमेंट हुआ और हमें हमेशा प्रार्थना में हमें मदद किया यहाँ के प्रभु के दास ने और सब कुछ सही रहा। ᱟᱨ ᱥᱟᱹᱨᱤᱜᱮ ᱚᱸᱰᱮ ᱛᱟᱦᱮᱸ ᱠᱟᱱ ᱚᱠᱛᱮ ᱨᱮᱜᱮ ᱟᱨᱦᱚᱸ ᱢᱤᱫ ᱵᱟᱨ ᱡᱤᱱᱤᱥ, ᱚᱱᱟ ᱵᱩᱜᱤᱭᱮᱱ ᱠᱷᱟᱱ ᱟᱨᱦᱚᱸ ᱢᱤᱫ ᱵᱟᱨ ᱡᱤᱱᱤᱥ ᱥᱚᱢᱚᱥᱥᱟᱭ ᱟᱹᱜᱩ ᱠᱮᱫᱟ᱾ सच में उस जगह में वेलोर में रहने के वक्त में ठीक हुआ बहुत कुछ, लेकिन बहुत सारा समस्या लाने का कोशिश किया उसने। ᱟᱭᱢᱟ ᱞᱮᱠᱟᱱ ᱪᱤᱱᱛᱟᱹ᱾ बहुत प्रकार की चिंताएं। ᱟᱭᱢᱟ ᱞᱮᱠᱟᱱ ᱵᱚᱛᱚᱨ᱾ बहुत प्रकार के डर। ᱦᱟᱞᱮᱞᱩᱭᱟ᱾ ᱦᱟᱞᱮᱞᱩᱭᱟ᱾ ᱚᱱᱠᱟᱱᱟᱜ ᱠᱟᱹᱢᱤ ᱠᱚ ᱛᱮᱦᱮᱧ ᱥᱚᱭᱛᱟᱱ ᱟᱹᱜᱩ ᱠᱚᱭ ᱠᱩᱨᱩᱢᱩᱴᱩᱭᱮᱫ ᱠᱟᱱᱟ᱾ वैसा काम आजकल शैतान कोशिश कर रहे हैं हमारे जीवन में। ᱪᱮᱫ ᱞᱮᱠᱟᱛᱮ ᱟᱵᱚ ᱢᱩᱥᱠᱤᱞ ᱨᱮ ᱫᱚᱦᱚ ᱵᱚᱱᱟ, ᱢᱤᱫᱴᱮᱱ ᱯᱨᱮᱥᱟᱨ ᱨᱮ ᱫᱚᱦᱚ ᱵᱚᱱᱟ᱾ किस प्रकार से हमें एक मुश्किल में पड़ा सके, वो परेशानी में डाल सके। ᱢᱮᱱᱠᱷᱟᱱ ᱡᱟᱣᱜᱮ ᱚᱸᱰᱮ ᱠᱷᱚᱱ ᱵᱤᱥᱮᱥ ᱠᱟᱭᱛᱮ ᱤᱧᱨᱮᱱ ᱫᱷᱚᱨᱚᱢ ᱡᱩᱨᱤ ᱟᱵᱚᱨᱮᱱ ᱯᱟᱥᱴᱚᱨ ᱱᱚᱰᱮ ᱨᱮᱱ ᱤᱥᱚᱨ ᱨᱮᱱ ᱜᱩᱛᱤ ᱥᱟᱞᱟᱜ ᱡᱳᱜᱟᱡᱳᱜᱽ ᱨᱮ ᱛᱟᱦᱮᱸᱭᱮᱱᱟ ᱟᱨ ᱡᱟᱣᱜᱮ ᱱᱚᱰᱮ ᱠᱷᱚᱱ ᱯᱨᱮᱭᱟᱨ ᱥᱟᱯᱳᱨᱴ ᱞᱤᱧ ᱧᱟᱢ ᱠᱮᱫᱟ ᱟᱨ ᱚᱱᱟ ᱳᱵᱷᱟᱨᱠᱟᱢ ᱞᱟᱹᱜᱤᱫ, ᱚᱱᱟ ᱛᱤᱸᱜᱩ ᱫᱟᱨᱟᱢ ᱞᱟᱹᱜᱤᱫ ᱫᱟᱲᱮ ᱟᱨ ᱥᱟᱦᱚᱥ ᱞᱤᱧ ᱧᱟᱢ ᱠᱮᱫᱟ᱾ ᱦᱟᱞᱮᱞᱩᱭᱟ᱾ उसी प्रकार से मेरी धर्मपत्नी वहाँ यहाँ पे प्रभु के दास को फोन करती थी और उनसे सहायता मांगती थी, प्रार्थना सहायता। तो यहाँ के दास ने सच में अच्छी सहायता किया और उस प्रकार से जितने सारे मुश्किलें थे, हम उस मुश्किल को प्रार्थना के द्वारा पार कर सके। ᱦᱟᱞᱮᱞᱩᱭᱟ᱾ ᱦᱟᱞᱮᱞᱩᱭᱟ᱾ ᱟᱨ ᱛᱮᱦᱮᱧ ᱥᱟᱹᱨᱤᱜᱮ ᱚᱠᱟᱴᱟᱜ ᱫᱚᱵᱚᱱ ᱢᱮᱱ ᱠᱮ ᱵᱚᱞᱮ ᱢᱤᱫᱴᱮᱱ ᱚᱥᱟᱱᱛᱤ ᱵᱟᱨᱟᱠ, ᱢᱤᱫᱴᱮᱱ ᱦᱩᱫᱤᱥ ᱪᱤᱱᱛᱟᱹ ᱛᱮ ᱛᱷᱟᱠᱟᱣ, ᱚᱱᱠᱟᱱᱟᱜ ᱢᱤᱫᱴᱮᱱ ᱢᱟᱱᱮ ᱵᱤᱥᱚᱭ ᱠᱚ ᱦᱮᱡ ᱯᱟᱲᱟᱣ ᱞᱮᱱᱟ ᱜᱷᱟᱨᱚᱸᱡᱽ ᱨᱮ᱾ ᱚᱠᱟᱴᱟᱜ ᱤᱧ ᱢᱮᱱᱮᱫ ᱠᱟᱱ ᱛᱟᱦᱮᱱ ᱜᱷᱟᱨᱚᱸᱡᱽ ᱨᱮ ᱚᱥᱩᱵᱤᱫᱷᱟ᱾ उसी प्रकार से शैतान बहुत सारे ऐसे मुश्किलों को, चिंताओं को लाने के द्वारा बहुत ऐसे अशांति जैसा परिवार में एक सृष्टि हुआ था। ᱟᱨ ᱛᱮᱦᱮᱧ ᱤᱧ ᱢᱮᱱᱮᱫ ᱠᱟᱱᱟ ᱡᱮ ᱚᱱᱟ ᱠᱟᱨᱚᱱ ᱛᱮᱜᱮ ᱚᱱᱟᱧ ᱢᱮᱱ ᱞᱮᱫ ᱯᱟᱹᱦᱤᱞ ᱨᱮ ᱡᱮ ᱢᱤᱫᱴᱮᱱ ᱜᱚᱦᱟ ᱵᱟᱨᱟᱠ ᱤᱧ ᱞᱟᱹᱭᱟ ᱡᱮ ᱚᱠᱟ ᱞᱮᱠᱟᱛᱮ ᱛᱮᱦᱮᱧ ᱱᱚᱰᱮ ᱞᱤᱧ ᱥᱮᱴᱮᱨ ᱮᱱᱟ, ᱥᱮ ᱵᱟᱝ? और उसी बात को मैं बोल रहा था कि एक गवाही मैं बताना चाहूंगा, कैसे मैं यहाँ पर पहुंचा। ᱟᱫᱚ ᱚᱱᱟᱜᱮ ᱦᱩᱫᱤᱥᱮᱫ ᱠᱟᱱ ᱛᱟᱦᱮᱸ ᱠᱟᱱᱟ ᱥᱮ ᱦᱩᱫᱤᱥ ᱦᱮᱡ ᱟᱹᱧ ᱠᱟᱱ ᱛᱟᱦᱮᱸ ᱠᱟᱱᱟ ᱡᱮ ᱡᱟᱹᱨᱩᱲ ᱜᱮ ᱱᱚᱣᱟ ᱚᱠᱟᱴᱟᱜ ᱦᱩᱭᱮᱱ ᱫᱚ ᱚᱱᱟ ᱦᱚᱸ ᱢᱤᱫᱴᱮᱱ ᱚᱠᱚᱭ ᱤᱥᱚᱨ ᱨᱮᱱ ᱜᱤᱫᱽᱨᱟᱹ ᱠᱟᱱ ᱵᱚᱱ, ᱤᱥᱚᱨᱟᱜ ᱫᱚ ᱢᱤᱫᱴᱮᱱ ᱯᱚᱨᱤᱠᱚᱞᱯᱚᱱᱟ ᱢᱮᱱᱟᱜᱼᱟ, ᱢᱤᱫᱴᱮᱱ ᱯᱞᱟᱱ ᱢᱮᱱᱟᱜᱼᱟ ᱟᱵᱚᱣᱟᱜ ᱡᱤᱭᱚᱱ ᱞᱟᱹᱜᱤᱫ ᱛᱮ᱾ जो परमेश्वर के जन है, परमेश्वर के लोग हैं, उनके लिए परमेश्वर का एक अच्छा परिकल्पना या उनका एक अच्छा प्लानिंग रहता है, जैसे हमारे जीवन में भी है। ᱟᱨ ᱚᱱᱟ ᱥᱮᱫ ᱞᱮᱠᱟ ᱛᱮᱜᱮ ᱛᱤᱦᱤᱧ ᱚᱠᱟᱴᱟᱜ ᱦᱩᱭᱮᱱ, ᱚᱱᱟ ᱫᱚ ᱛᱤᱥ ᱦᱚᱸ ᱤᱥᱚᱨ ᱨᱮᱱ ᱜᱤᱫᱽᱨᱟᱹ ᱫᱚ ᱢᱤᱫᱴᱮᱱ ᱯᱟᱹᱛᱭᱟᱹᱣ ᱫᱚ ᱦᱩᱭᱩᱜ ᱛᱟᱵᱚᱱᱟ ᱡᱮ ᱡᱟ ᱚᱠᱟᱴᱟᱜ ᱜᱮ ᱦᱩᱭᱩᱜ ᱠᱟᱱ, ᱟᱨ ᱤᱥᱚᱨ ᱨᱮᱱ ᱜᱤᱫᱽᱨᱟᱹ ᱠᱚ ᱚᱠᱚᱭ ᱠᱚ ᱠᱟᱱᱟ ᱵᱚᱱ, ᱟᱵᱚᱣᱟᱜ ᱡᱤᱭᱚᱱ ᱨᱮᱫᱚ ᱵᱷᱟᱜᱮ ᱞᱟᱹᱜᱤᱫ ᱜᱮ ᱦᱩᱭᱩᱜᱼᱟ᱾ ᱦᱟᱞᱮᱞᱩᱭᱟ᱾ इसलिए हम जान ले कि कोई भी प्रकार का समस्या या कोई भी चीज क्यों ना आए, लेकिन परमेश्वर का परिकल्पना या परमेश्वर का प्लानिंग जो है हमारे जीवन में हानिकारक के लिए नहीं है, बल्कि हमारे सफलता के लिए है। ᱚᱠᱟ ᱫᱚ ᱡᱮᱨᱮᱢᱤᱭᱟ 29 ᱨᱮᱭᱟᱜ 11 ᱨᱮᱵᱚᱱ ᱧᱟᱢᱮᱫ ᱠᱟᱱ᱾ जो यिर्मयाह 29 का 11 में हमें मिलता है। ᱡᱮ ᱟᱵᱚ ᱞᱟᱹᱜᱤᱫ ᱵᱷᱟᱜᱮᱭᱟᱜ ᱮ ᱪᱤᱱᱛᱟᱹᱭᱮᱫ ᱠᱟᱱᱟ᱾ हमारे भला का चिंता करते हैं। ᱟᱵᱚᱣᱟᱜ ᱵᱷᱚᱵᱤᱥᱥᱚᱛ ᱞᱟᱹᱜᱤᱫ ᱮ ᱪᱤᱱᱛᱟᱹᱭᱮᱫ ᱠᱟᱱᱟ᱾ हमारे भविष्य के लिए चिंता करते हैं। ᱦᱟᱞᱮᱞᱩᱭᱟ᱾ ᱦᱟᱞᱮᱞᱩᱭᱟ᱾ ᱟᱨ ᱚᱱᱟ ᱠᱟᱨᱚᱱ ᱛᱮᱜᱮ ᱥᱚᱭᱛᱟᱱ ᱫᱚ ᱚᱱᱟ ᱥᱚᱢᱚᱥᱥᱟ ᱠᱚ ᱥᱮᱫ ᱞᱮᱠᱟᱛᱮ ᱟᱵᱚᱣᱟᱜ ᱵᱚᱦᱚᱜ ᱨᱮ ᱪᱮᱫ ᱮ ᱟᱹᱜᱩᱭᱟ? ᱱᱮᱜᱮᱴᱤᱵᱷ ᱪᱤᱱᱛᱟᱹ ᱟᱹᱜᱩᱭ ᱠᱩᱨᱩᱢᱩᱴᱩᱭᱟ, ᱥᱮ ᱵᱟᱝ? उसी प्रकार शैतान क्या करते हैं, उस अच्छे परिकल्पना को खराब करने के लिए बुरे बुरे ख्याल या चिंताओं को हमारे दिमाग में लाते हैं। ᱢᱮᱱᱠᱷᱟᱱ ᱟᱵᱚ ᱡᱩᱫᱤ ᱚᱱᱟ ᱯᱚᱡᱤᱴᱤᱵᱷ ᱵᱚᱱ ᱪᱤᱱᱛᱟᱹᱭ ᱠᱷᱟᱱ, ᱡᱮ ᱚᱠᱟᱴᱟᱜ ᱦᱩᱭᱩᱜ ᱠᱟᱱ ᱫᱚ ᱵᱷᱟᱜᱮᱭᱟᱜ ᱢᱮᱱᱟᱜᱼᱟ, ᱵᱷᱟᱜᱮᱭᱟᱜ ᱢᱮᱱᱟᱜᱼᱟ, ᱵᱷᱟᱜᱮᱭᱟᱜ ᱢᱮᱱᱟᱜᱼᱟ, ᱚᱱᱟ ᱵᱚᱱ ᱪᱤᱱᱛᱟᱹᱭ ᱠᱷᱟᱱ ᱫᱚ ᱵᱷᱟᱜᱮᱭᱟᱜ ᱜᱮ ᱦᱩᱭᱩᱜᱼᱟ᱾ ᱦᱟᱞᱮᱞᱩᱭᱟ᱾ हालेलुया। लेकिन अगर हम जब बुरे अवस्था हो या मुश्किलें आए, अगर हम सकारात्मक सोचें कि नहीं, हमारे साथ भला होगा, अच्छा होगा, तो सच में हमारे साथ अच्छा और भला होगा। ᱟᱨ ᱚᱱᱟ ᱜᱮ ᱦᱩᱭᱱᱟ, ᱤᱧ ᱨᱮᱱ ᱫᱷᱚᱨᱚᱢ ᱡᱩᱨᱤ ᱱᱚᱝᱠᱟ ᱯᱨᱮᱭᱟᱨ ᱨᱮ ᱛᱟᱦᱮᱸᱭᱮᱱᱟ, ᱱᱚᱝᱠᱟ ᱯᱨᱮᱭᱟᱨ ᱨᱮ ᱥᱟᱯᱳᱨᱴ ᱦᱚᱸᱭ ᱧᱟᱢ ᱠᱮᱫᱟ ᱱᱚᱰᱮ ᱠᱷᱚᱱ, ᱟᱨ ᱟᱡ ᱜᱮ ᱟᱭᱟᱜ ᱢᱚᱪᱟᱛᱮ ᱚᱱᱟᱭ ᱟᱸᱜᱤᱠᱟᱨ ᱠᱮᱫᱟ ᱡᱮ ᱟᱹᱰᱤ ᱵᱷᱟᱜᱮᱭᱟᱜ ᱦᱩᱭᱩᱜ ᱞᱟᱹᱜᱤᱫᱚᱜ ᱠᱟᱱᱟ, ᱟᱹᱰᱤ ᱢᱚᱡᱟᱜ ᱦᱩᱭᱩᱜ ᱞᱟᱹᱜᱤᱫᱚᱜ ᱠᱟᱱᱟ᱾ ᱦᱟᱞᱮᱞᱩᱭᱟ᱾ उसी प्रकार हमारी धर्मपत्नी ने ये यहाँ पे प्रेयर सपोर्ट लिया और उन्होंने इस प्रकार से बोल रहे थे कि हमारे साथ कुछ अच्छा होने वाला है, अच्छा होने वाला है, सच में अच्छा हो गया। ᱚᱱᱟ ᱯᱟᱹᱛᱭᱟᱹᱣ ᱩᱱᱤᱭ ᱫᱚᱦᱚ ᱠᱮᱫᱟ ᱡᱮ ᱚᱠᱟᱴᱟᱜ ᱦᱩᱭᱩᱜ ᱠᱟᱱ, ᱚᱱᱟ ᱫᱚ ᱵᱷᱟᱜᱮ ᱞᱟᱹᱜᱤᱫ ᱜᱮ ᱦᱩᱭᱩᱜ ᱠᱟᱱᱟ᱾ ᱤᱥᱚᱨ ᱵᱟᱵᱟ ᱟᱹᱰᱤ ᱪᱮᱛᱟᱱ ᱛᱮ ᱟᱵᱚᱭ ᱨᱟᱠᱟᱵᱮᱫ ᱵᱚᱱ ᱠᱟᱱᱟ, ᱟᱹᱰᱤ ᱢᱚᱡᱽ ᱡᱟᱭᱜᱟ ᱨᱮ ᱤᱫᱤ ᱥᱮᱴᱮᱨᱮᱫ ᱵᱚᱱ ᱠᱟᱱᱟ᱾ वही उन्होंने बोला कि सच में परमेश्वर हमें एक ऊंचे स्तर में ले जाने वाला है, ये अच्छा के लिए हमारे साथ हो रहा है। ᱟᱨ ᱚᱱᱟ ᱠᱟᱨᱚᱱ ᱛᱮᱜᱮ ᱯᱟᱹᱦᱤᱞ ᱨᱮᱧ ᱢᱮᱱ ᱠᱮᱫᱟ ᱡᱮ ᱱᱚᱰᱮ ᱟᱞᱮ ᱛᱮᱦᱮᱧ ᱞᱮ ᱥᱮᱴᱮᱨᱮᱱ ᱜᱷᱟᱨᱚᱸᱡᱽ ᱥᱩᱫᱷᱟᱹᱨᱮᱱ, ᱱᱚᱣᱟ ᱫᱚ ᱡᱟᱦᱟᱱ ᱮᱠᱥᱤᱰᱮᱱᱴᱟᱞ ᱫᱚ ᱵᱟᱝ ᱠᱟᱱᱟ, ᱤᱥᱚᱨᱟᱜ ᱯᱚᱨᱤᱠᱚᱞᱯᱚᱱᱟ ᱛᱟᱦᱮᱸ ᱠᱟᱱᱟ᱾ ᱦᱟᱞᱮᱞᱩᱭᱟ᱾ इसलिए मैं ये गवाही देना चाहता हूँ या दे रहा था कि हम जो यहाँ पे आए हैं, जो एक्सीडेंटली नहीं आए, अकस्मात से नहीं आए, लेकिन परमेश्वर का एक योजना के कारण आए। ᱮᱱᱛᱮ ᱱᱚᱰᱮ ᱠᱷᱚᱱ ᱤᱥᱚᱨᱮᱱ ᱜᱩᱛᱤ ᱥᱮᱫ ᱠᱷᱚᱱ ᱚᱠᱟᱴᱟᱜ ᱯᱨᱮᱭᱟᱨ ᱥᱟᱯᱳᱨᱴ ᱞᱤᱧ ᱧᱟᱢ ᱠᱮᱫ, ᱟᱨ ᱟᱹᱰᱤ ᱟᱸᱴ ᱤᱧᱨᱮᱱ ᱫᱷᱚᱨᱚᱢ ᱡᱩᱨᱤ ᱦᱚᱸ ᱟᱠᱟᱱ ᱛᱟᱭᱟ, ᱱᱤᱭᱟᱹ ᱦᱤᱡᱩᱜ ᱠᱟᱱ ᱨᱚᱵᱤᱵᱟᱨ ᱫᱚ ᱱᱚᱰᱮ ᱵᱚᱱ ᱪᱟᱞᱟᱜᱼᱟ, ᱱᱚᱰᱮ ᱵᱚᱱ ᱯᱷᱮᱞᱳᱥᱤᱯᱟ, ᱟᱨ ᱛᱮᱦᱮᱧ ᱱᱚᱰᱮ ᱞᱮ ᱦᱮᱡ ᱫᱟᱲᱮᱭᱟᱫᱟ, ᱟᱨ ᱤᱧ ᱦᱚᱸ ᱟᱹᱰᱤ ᱵᱷᱚᱨ ᱤᱧ ᱟᱹᱭᱠᱟᱹᱣ ᱠᱮᱫᱟ ᱟᱯᱮ ᱥᱟᱶᱛᱮ ᱱᱚᱰᱮ ᱦᱮᱡ ᱠᱟᱛᱮ᱾ ᱦᱟᱞᱮᱞᱩᱭᱟ᱾ ᱦᱟᱞᱮᱞᱩᱭᱟ᱾ इसी प्रकार उन्होंने हमें इस प्रकार का प्रेयर सपोर्ट इतना अच्छा यहाँ प्रभु के दास ने हमें दिया, इसलिए धर्मपत्नी ने बोला कि इस संडे को हम यहाँ पे आएंगे और इनके साथ संगति या फेलोशिप करेंगे। ᱦᱟᱞᱮᱞᱩᱭᱟ᱾ ᱦᱟᱞᱮᱞᱩᱭᱟ᱾ ᱱᱚᱣᱟ ᱦᱚᱸ ᱥᱟᱹᱨᱤᱜᱮ ᱤᱧᱟᱹᱜ ᱡᱤᱭᱚᱱ ᱞᱟᱹᱜᱤᱫ ᱢᱤᱫᱴᱮᱱ ᱜᱚᱣᱟ ᱦᱩᱭᱱᱟ᱾ ᱚᱱᱟᱜᱤᱧ ᱢᱮᱱ ᱠᱮᱫᱟ, ᱩᱱᱟᱹᱜ ᱫᱤᱱᱤᱧ ᱠᱩᱨᱩᱢᱩᱴᱩ ᱠᱮᱫᱟ, ᱦᱩᱫᱤᱥ ᱠᱮᱫᱟ, ᱱᱚᱰᱮᱧ ᱪᱟᱞᱟᱜᱼᱟ, ᱪᱟᱞᱟᱜᱼᱟ, ᱵᱟᱹᱧ ᱦᱮᱡ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱚᱱᱟ ᱥᱮᱫ ᱞᱮᱠᱟᱛᱮ ᱛᱮᱦᱮᱧ ᱱᱚᱰᱮᱧ ᱥᱮᱴᱮᱨ ᱮᱱᱟ, ᱱᱚᱰᱮᱧ ᱯᱷᱮᱞᱳᱥᱤᱯ ᱫᱟᱲᱮᱭᱟᱫᱟ᱾ Praise the Lord. ᱦᱟᱞᱮᱞᱩᱭᱟ᱾ ᱦᱟᱞᱮᱞᱩᱭᱟ᱾ ᱡᱟᱦᱟᱸ ᱚᱠᱟᱴᱟᱜ ᱜᱮ ᱦᱩᱭᱩᱜ, ᱵᱷᱟᱜᱮ ᱞᱟᱹᱜᱤᱫ ᱜᱮ ᱦᱩᱭᱩᱜᱼᱟ᱾ हालेलुया। जो कुछ भी होता है वो अच्छे के लिए होता है। ᱟᱫᱚ ᱛᱮᱦᱮᱧ ᱱᱚᱰᱮ ᱟᱹᱰᱤ ᱟᱭᱢᱟ ᱵᱤᱥᱚᱭ ᱠᱚ ᱢᱩᱫᱽᱨᱮ ᱢᱤᱫᱴᱮᱱ ᱚᱠᱟᱴᱟᱜ ᱫᱚ ᱥᱩᱞᱩᱠ, ᱚᱱᱟ ᱵᱤᱥᱚᱭ ᱛᱮ ᱛᱷᱚᱲᱟ ᱜᱟᱱ ᱠᱚᱭᱮᱠᱴᱤ ᱵᱟᱭᱵᱮᱞ ᱨᱮᱯᱷᱟᱨᱮᱱᱥᱮᱥ ᱞᱤᱧ ᱧᱮᱞ ᱦᱚᱪᱚ ᱵᱚᱱᱟ ᱥᱮ ᱵᱚᱱ ᱚᱴᱟᱜᱟ᱾ ᱡᱮᱢᱚᱱ ᱟᱨᱦᱚᱸ ᱚᱱᱟ ᱨᱮᱭᱟᱜ ᱟᱹᱰᱤ ᱟᱭᱢᱟ ᱜᱮ ᱴᱤᱪᱤᱝ ᱢᱮᱱᱟᱜᱼᱟ, ᱟᱹᱰᱤ ᱠᱷᱟᱴᱚ ᱛᱮ ᱮᱱᱟ ᱛᱷᱚᱲᱟ ᱜᱟᱱ ᱯᱟᱲᱦᱟᱣ ᱦᱚᱪᱚ ᱵᱚᱱᱤᱧ ᱢᱮᱱᱟ᱾ ᱯᱷᱤᱞᱤᱯ ᱠᱚ ᱞᱟᱹᱜᱤᱫ ᱯᱟᱣᱞ ᱟᱯᱚᱥᱛᱚᱞᱟᱜ ᱪᱤᱴᱷᱤ, ᱚᱱᱟ ᱨᱮᱭᱟᱜ 4ᱟᱜ ᱦᱟᱹᱴᱤᱧ᱾ यहाँ जो विषय है शांति। ᱦᱮᱸ᱾ शांति देना चाहूंगा। फिलिप्पियों के पत्री हम देख सकते हैं। ᱚᱱᱟ ᱨᱮᱭᱟᱜ 4ᱟᱜ ᱦᱟᱹᱴᱤᱧ᱾ फिलिप्पी 4 का। 4 ᱨᱮᱭᱟᱜ 6 ᱟᱨ 7᱾ 4 ᱨᱮᱭᱟᱜ 6 ᱟᱨ 7᱾ 4 का 6 और 7। ᱯᱷᱤᱞᱤᱯᱤ ᱠᱚ ᱞᱟᱹᱜᱤᱫ ᱯᱟᱣᱞ ᱟᱯᱚᱥᱛᱚᱞᱟᱜ ᱪᱤᱴᱷᱤ, ᱚᱱᱟ ᱨᱮᱭᱟᱜ 4ᱟᱜ ᱦᱟᱹᱴᱤᱧ, ᱦᱮᱸ, ᱚᱱᱟ ᱨᱮᱭᱟᱜ 6ᱟᱜ ᱠᱟᱹᱞᱤ ᱟᱨ 7ᱟᱜ ᱠᱟᱹᱞᱤ᱾ ᱯᱷᱤᱞᱤᱯᱤ ᱠᱚ 4 ᱨᱮᱭᱟᱜ 6 ᱟᱨ 7᱾ ᱴᱷᱤᱠ᱾ ᱱᱚᱰᱮ ᱱᱚᱝᱠᱟ ᱞᱮᱠᱟ ᱚᱞ ᱢᱮᱱᱟᱜᱼᱟ, ᱯᱟᱲᱦᱟᱣ ᱟᱸᱡᱚᱢ ᱵᱚᱱ ᱠᱟᱹᱱᱟᱹᱧ᱾ ᱡᱟᱦᱟᱱᱟᱜ ᱨᱮᱭᱟᱜ ᱜᱮ ᱟᱞᱚ ᱯᱮ ᱛᱟᱸᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱥ ᱠᱚᱫᱚ ᱠᱚᱭ ᱡᱚᱝ ᱟᱨ ᱱᱮᱦᱚᱨ ᱛᱮ ᱜᱩᱱ ᱢᱟᱱᱟᱣ ᱡᱚᱦᱟᱨ ᱥᱟᱞᱟᱜ ᱤᱥᱚᱨ ᱴᱷᱮᱱ ᱵᱟᱰᱟᱭ ᱚᱪᱚᱜ ᱛᱟᱯᱮ ᱢᱟ᱾ ᱟᱨ ᱤᱥᱚᱨᱟᱜ ᱥᱩᱞᱩᱠ, ᱚᱠᱟᱴᱟᱜ ᱥᱟᱱᱟᱢ ᱵᱩᱡᱽ ᱠᱷᱚᱱ ᱩᱯᱚᱨ ᱜᱮ, ᱚᱱᱟ ᱫᱚ ᱟᱯᱮᱭᱟᱜ ᱚᱱᱛᱚᱨ ᱟᱨ ᱦᱩᱫᱤᱥ ᱵᱩᱸᱫᱤᱥ ᱢᱟᱹᱥᱤ ᱡᱤᱥᱩ ᱨᱮ ᱦᱚᱨᱦᱚ ᱡᱟᱸᱜᱮᱭᱟᱠᱟᱭ ᱛᱟᱦᱮᱱᱟ᱾ ᱟᱢᱮᱱ᱾ आमीन। फिलिप्पी 4 का 6 और 7 पढ़ेंगे। किसी भी बात की चिंता मत कर, परंतु हर एक बात में तुम्हारे निवेदन, प्रार्थना और विनती के द्वारा धन्यवाद के साथ परमेश्वर के सम्मुख उपस्थित किए जाए। तब परमेश्वर की शांति, जो सारे समझ से परे है, तुम्हारे हृदय और तुम्हारे विचारों को मसीह यीशु में सुरक्षित रहे। ᱦᱟᱞᱮᱞᱩᱭᱟ᱾ ᱦᱟᱞᱮᱞᱩᱭᱟ᱾ ᱥᱟᱹᱨᱤᱜᱮ ᱛᱮᱦᱮᱧ ᱚᱱᱟ ᱯᱟᱹᱦᱤᱞ ᱨᱮᱧ ᱨᱚᱲ ᱠᱮᱫ ᱞᱮᱠᱟ, ᱜᱚᱴᱟ ᱫᱷᱟᱹᱨᱛᱤ ᱜᱮ ᱛᱮᱦᱮᱧ ᱱᱚᱣᱟ ᱨᱮᱭᱟᱜ ᱚᱵᱷᱟᱵ, ᱥᱩᱞᱩᱠ ᱨᱮᱭᱟᱜ ᱚᱵᱷᱟᱵ, ᱥᱟᱱᱛᱤ ᱨᱮᱭᱟᱜ ᱚᱵᱷᱟᱵ᱾ ᱟᱨ ᱚᱱᱟ ᱠᱟᱨᱚᱱ ᱛᱮᱜᱮ ᱛᱮᱦᱮᱧ ᱥᱟᱹᱨᱤᱜᱮ ᱥᱚᱭᱛᱟᱱ ᱱᱚᱣᱟ ᱢᱤᱫᱴᱮᱱ ᱚᱥᱛᱨᱚ ᱞᱮᱠᱟᱭ ᱵᱮᱵᱚᱦᱟᱨᱮᱫ ᱠᱟᱱᱟ᱾ ᱟᱵᱚᱣᱟᱜ ᱢᱚᱱᱮ ᱚᱱᱛᱚᱨ ᱨᱮ ᱵᱚᱛᱚᱨᱮ ᱟᱹᱜᱩᱭᱮᱫ ᱠᱟᱱᱟ, ᱦᱩᱫᱤᱥ ᱪᱤᱱᱛᱟᱹᱭ ᱟᱹᱜᱩᱭᱮᱫ ᱠᱟᱱᱟ᱾ ᱵᱚᱢ ᱚᱠᱟᱴᱟᱜ ᱠᱚ ᱜᱤᱰᱤᱭᱟ ᱟᱨ ᱠᱚ ᱮᱴᱮᱠ, ᱵᱚᱞᱮ ᱢᱤᱫᱴᱮᱱ ᱫᱤᱥᱚᱢ ᱟᱨ ᱢᱤᱫᱴᱮᱱ ᱫᱤᱥᱚᱢ ᱵᱚᱢ ᱠᱚᱛᱮ ᱠᱚ ᱮᱴᱮᱠᱟ, ᱥᱮ ᱵᱟᱝ? ᱵᱚᱢ ᱠᱚᱠᱚ ᱧᱩᱨᱦᱟᱹᱭᱟ᱾ ᱴᱷᱤᱠ ᱚᱱᱠᱟ ᱚᱱᱟ ᱠᱚᱦᱚᱸ ᱢᱤᱫᱴᱮᱱ ᱵᱚᱢ ᱞᱮᱠᱟᱭ ᱵᱮᱵᱚᱦᱟᱨᱮᱫ ᱠᱟᱱᱟ ᱥᱚᱭᱛᱟᱱ᱾ ᱟᱵᱚᱣᱟᱜ ᱡᱤᱭᱚᱱ ᱨᱮ ᱚᱥᱟᱱᱛᱤ, ᱟᱵᱚᱣᱟᱜ ᱡᱤᱭᱚᱱ ᱨᱮ ᱵᱮᱥᱩᱞᱩᱠ, ᱟᱵᱚᱣᱟᱜ ᱡᱤᱭᱚᱱ ᱨᱮ ᱵᱚᱛᱚᱨ, ᱪᱤᱱᱛᱟᱹ, ᱦᱩᱫᱤᱥ, ᱚᱱᱟ ᱠᱚ ᱟᱹᱜᱩᱭᱮᱫ ᱠᱟᱱ ᱥᱮᱫ ᱞᱮᱠᱟᱛᱮ᱾ ᱢᱮᱱᱠᱷᱟᱱ ᱟᱵᱚ ᱞᱟᱹᱜᱤᱫ ᱢᱤᱫᱴᱮᱱ ᱨᱟᱹᱥᱠᱟᱹᱣᱟᱱᱟᱜ ᱠᱷᱚᱵᱚᱨ, ᱚᱠᱟᱴᱟᱜ ᱤᱥᱚᱨ ᱱᱚᱰᱮ ᱮᱢᱟᱵᱚᱱ ᱠᱟᱱ ᱢᱤᱫᱴᱮᱱ ᱜᱤᱯᱷᱴ, ᱢᱤᱫᱴᱮᱱ ᱵᱚᱞᱮ ᱩᱯᱚᱦᱟᱨ ᱥᱚᱨᱩᱯ ᱟᱵᱚ ᱮᱢᱟᱵᱚᱱ ᱠᱟᱱ, ᱚᱱᱟ ᱫᱚ ᱪᱮᱫ ᱠᱟᱱᱟ? ᱤᱥᱚᱨᱟᱜ ᱥᱩᱞᱩᱠ᱾ ᱦᱟᱞᱮᱞᱩᱭᱟ᱾ हालेलुया। जैसे हम आज के दिन में मैं बोल रहा था कि बहुत अभाव है इस चीजों का, जो अशांति जो है, तो वो शैतान क्या करते हैं कि एक बॉम्ब की तरह वो अटैक करते हैं हमारे मनों में, अशांति को लाते हैं, ताकि हम ठीक से या सही रूप से हम रह ना सकें, सुरक्षित या शांति में रह ना सकें। ᱮᱱᱛᱮ ᱱᱚᱰᱮ ᱚᱠᱟᱴᱟᱜ ᱛᱩᱨᱩᱭᱟᱜ ᱠᱟᱹᱞᱤ ᱨᱮᱵᱚᱱ ᱯᱟᱲᱦᱟᱣᱮᱫ ᱠᱟᱱ, ᱡᱟᱦᱟᱱᱟᱜ ᱨᱮᱭᱟᱜ ᱜᱮ ᱟᱞᱚᱯᱮ ᱫᱟᱸᱫᱚᱜᱼᱟ᱾ ᱛᱮᱦᱮᱧ ᱚᱠᱟᱴᱟᱜ ᱱᱚᱰᱮ ᱢᱮᱱᱮᱫ ᱠᱟᱱ, ᱤᱝᱞᱤᱥ ᱛᱮ ᱢᱮᱱᱮᱫ ᱠᱟᱱ, "Do not be anxious about anything", ᱚᱠᱟᱴᱟᱜ ᱱᱚᱰᱮ ᱢᱮᱱᱮᱫ ᱠᱟᱱ, ᱱᱚᱣᱟ ᱫᱚ ᱟᱵᱚ ᱞᱟᱹᱜᱤᱫ ᱡᱟᱦᱟᱱ ᱨᱤᱠᱩᱭᱮᱥᱴ ᱫᱚ ᱵᱟᱝ ᱠᱟᱱᱟ, ᱥᱮ ᱵᱟᱝ? ᱡᱮ ᱡᱟᱦᱟᱱ ᱱᱮᱦᱚᱨ ᱠᱟᱛᱷᱟ ᱫᱚ ᱵᱟᱝ ᱠᱟᱱᱟ, ᱢᱮᱱᱠᱷᱟᱱ ᱱᱚᱣᱟ ᱢᱤᱫᱴᱮᱱ ᱟᱵᱚ ᱞᱟᱹᱜᱤᱫ, ᱟᱵᱚᱣᱟᱜ ᱡᱤᱭᱚᱱ ᱞᱟᱹᱜᱤᱫ ᱢᱤᱫᱴᱮᱱ ᱠᱚᱢᱟᱱᱰ ᱠᱟᱱᱟ᱾ ᱦᱟᱞᱮᱞᱩᱭᱟ᱾ हालेलुया। ये जो हम 4 का 6 देख पा रहे हैं, यहाँ पे बाइबल में लिखा गया है, किसी भी बात की चिंता मत कर। ये जो शब्द जो है, ये कोई निवेदन नहीं है, ये एक आज्ञा है परमेश्वर के द्वारा कि तुमको चिंता नहीं करना है। ᱦᱟᱞᱮᱞᱩᱭᱟ᱾ हालेलुया। ᱟᱫᱚ ᱠᱚᱢᱟᱱᱰᱢᱮᱱᱴ ᱠᱟᱱᱟ, ᱟᱜᱽᱜᱟ ᱠᱟᱱᱟ, ᱦᱩᱠᱩᱢ ᱠᱟᱱᱟ, ᱚᱱᱟ ᱫᱚᱵᱚᱱ ᱟᱸᱡᱚᱢᱟ ᱥᱮᱵᱚᱱ ᱵᱟᱵᱚᱱ ᱟᱸᱡᱚᱢᱟ? और जो आज्ञा परमेश्वर ने दिया है, उसको हम सुने या ना सुने, ᱟᱸᱡᱚᱢ ᱦᱩᱭᱩᱜ ᱛᱟᱵᱚᱱᱟ᱾ ᱦᱟᱞᱮᱞᱩᱭᱟ᱾ ᱦᱟᱞᱮᱞᱩᱭᱟ᱾ ᱠᱚᱢᱟᱱᱰᱢᱮᱱᱴ ᱠᱟᱱᱟ, ᱢᱟᱱᱮ ᱚᱱᱟ ᱫᱚ ᱟᱸᱡᱚᱢ ᱦᱩᱭᱩᱜ ᱛᱟᱵᱚᱱᱟ, ᱥᱮ ᱵᱟᱝ? जो परमेश्वर का आज्ञा जो है, वो हमें सुनना ही है। ᱩᱱᱤ ᱢᱟᱱᱟᱣ ᱠᱟᱜ ᱵᱚᱱᱟ, ᱡᱟᱦᱟᱱᱟᱜ ᱨᱮᱭᱟᱜ ᱜᱮ ᱟᱞᱚ ᱯᱮ ᱫᱟᱞᱚᱜᱼᱟ, ᱢᱟᱱᱮ ᱵᱟᱵᱚᱱ ᱫᱟᱞᱚᱜᱼᱟ᱾ ᱦᱟᱞᱮᱞᱩᱭᱟ᱾ किसी भी चीज के लिए वो अगर मना करते हैं, तो उसी चीज को हमको नहीं करना है। ᱟᱨ ᱱᱚᱰᱮ ᱰᱟᱦᱟᱨ ᱦᱚᱸᱭ ᱩᱫᱩᱜ ᱠᱟᱜ ᱵᱚᱱᱟ ᱡᱮ ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱡ ᱠᱚᱫᱚ ᱠᱚᱭ ᱡᱚᱝ ᱟᱨ ᱱᱮᱦᱚᱨ ᱛᱮ ᱜᱩᱱ ᱢᱟᱱᱟᱣ ᱡᱚᱦᱟᱨ ᱥᱟᱞᱟᱜ ᱤᱥᱚᱨ ᱴᱷᱮᱱ ᱵᱟᱰᱟᱭ ᱦᱚᱪᱚᱜ ᱛᱟᱯᱮ ᱢᱟ᱾ ᱢᱟᱱᱮ ᱱᱚᱰᱮ ᱢᱮᱛᱟ ᱵᱚᱱ ᱠᱟᱱᱟ ᱡᱮ ᱥᱟᱱᱟᱢᱟᱜ ᱵᱤᱥᱚᱭ ᱨᱮᱜᱮ, ᱥᱟᱱᱟᱢᱟᱜ ᱡᱟᱦᱟᱱᱟᱜ ᱠᱟᱱ ᱜᱮ, ᱚᱱᱟ ᱫᱚ ᱟᱵᱚᱣᱟᱜ ᱚᱠᱟᱴᱟᱜ ᱟᱨᱚᱡ ᱥᱮᱞᱮᱫ ᱛᱮ, ᱠᱚᱭ ᱡᱚᱝ ᱥᱮᱞᱮᱫ ᱛᱮ, ᱱᱮᱦᱚᱨ ᱥᱮᱞᱮᱫ ᱛᱮ, ᱟᱨ ᱮ ᱢᱮᱱᱮᱫ ᱠᱟᱱᱟ ᱜᱩᱱ ᱢᱟᱱᱟᱣ ᱡᱚᱦᱟᱨ ᱥᱮᱞᱮᱫ ᱛᱮ ᱤᱥᱚᱨ ᱴᱷᱮᱱ ᱡᱮᱢᱚᱱ ᱵᱚᱱ ᱵᱟᱰᱟᱭ ᱦᱚᱪᱚ, ᱚᱱᱟ ᱨᱮᱭᱟᱜ ᱥᱚᱞᱩᱥᱚᱱ ᱦᱚᱸᱭ ᱮᱢ ᱠᱟᱜ ᱵᱚᱱᱟ᱾ ᱦᱟᱞᱮᱞᱩᱭᱟ᱾ हालेलुया। परमेश्वर ने यहाँ पे हमें एक रास्ता दिखाया है फिर से। यहाँ पे बोले हैं कि तुम्हारे निवेदन, प्रार्थना और विनती के द्वारा धन्यवाद के साथ परमेश्वर के सम्मुख में उपस्थित किए जाएं। ᱮᱱᱛᱮ ᱥᱟᱹᱨᱤᱜᱮ ᱵᱚᱱ ᱢᱮᱱᱟ, ᱮᱠᱟᱞ ᱛᱮᱧ ᱦᱩᱫᱤᱥ ᱪᱤᱱᱛᱟᱹ ᱛᱷᱟᱠᱟᱣ ᱠᱟᱱᱟ, ᱵᱟᱹᱧ ᱞᱟᱹᱭ ᱞᱮᱠᱷᱟᱱ ᱵᱟᱹᱧ ᱛᱟᱦᱮᱸ ᱫᱟᱲᱮᱭᱟᱜ ᱠᱟᱱᱟ, ᱵᱟᱹᱧ ᱞᱟᱹᱭ ᱞᱮᱠᱷᱟᱱ ᱵᱚᱦᱚᱜ ᱠᱚ ᱚᱠᱟ ᱯᱟᱜᱽᱞᱟ ᱯᱟᱜᱽᱞᱤ ᱞᱮᱠᱟᱧ ᱟᱹᱭᱠᱟᱹᱣ ᱮᱫᱟ, ᱥᱮ ᱵᱟᱝ? ᱟᱭᱢᱟ ᱯᱨᱮᱥᱟᱨ, ᱵᱟᱢ ᱞᱟᱹᱭ ᱞᱮᱠᱷᱟᱱ ᱚᱠᱚᱭ ᱴᱷᱮᱱ ᱤᱧ ᱦᱟᱹᱴᱤᱧᱟ, ᱵᱟᱹᱧ ᱞᱟᱹᱭᱟ᱾ ᱟᱫᱚᱢᱟᱜ ᱱᱚᱝᱠᱟᱱ ᱵᱤᱥᱚᱭ ᱟᱵᱚᱣᱟᱜ ᱡᱤᱭᱚᱱ ᱨᱮ ᱦᱤᱡᱩᱜᱼᱟ ᱡᱮ ᱦᱟᱹᱱᱤ ᱦᱚᱸ ᱵᱟᱹᱧ ᱞᱟᱹᱭ ᱫᱟᱲᱮᱣᱟᱭᱟ, ᱱᱩᱭ ᱦᱚᱸ ᱵᱟᱹᱧ ᱞᱟᱹᱭ ᱫᱟᱲᱮᱣᱟᱭᱟ, ᱚᱠᱚᱭᱤᱧ ᱞᱟᱹᱭᱟ ᱛᱚᱵᱮ, ᱥᱮ ᱵᱟᱝ? ᱚᱱᱠᱟᱱᱟᱜ ᱢᱤᱫᱴᱮᱱ ᱪᱤᱱᱛᱟᱹ ᱨᱮᱭᱟᱜ ᱵᱤᱥᱚᱭ ᱦᱤᱡᱩᱜ ᱠᱟᱱᱟ᱾ कभी हमारे जीवन में ऐसा समस्या आते हैं कि हम चिंता से भर जाते हैं या सोच से भर जाते हैं और सोचते हैं किसको बताए, ना बताए, इसको भी नहीं बता सकते, उसको भी नहीं बता सकते, तो हम उस विषय में हम थोड़ा ये हो जाते हैं। ᱟᱨ ᱪᱤᱱᱛᱟᱹ ᱪᱤᱱᱛᱟᱹ ᱛᱮ ᱮᱠᱫᱚᱢ ᱵᱚᱱ ᱪᱤᱱᱛᱟᱹ ᱛᱮ ᱵᱚᱱ ᱢᱩᱥᱠᱤᱞ ᱩᱛᱟᱹᱨᱚᱜ ᱠᱟᱱᱟ, ᱡᱟᱞᱮ ᱛᱟᱞᱮ ᱩᱛᱟᱹᱨᱚᱜ ᱠᱟᱱᱟ ᱵᱚᱱ, ᱦᱮᱭ ᱞᱟᱹᱭᱟᱭ ᱞᱟᱹᱭᱟᱭ ᱠᱷᱟᱱ ᱢᱤᱫᱴᱮᱱ ᱞᱟᱡᱟ ᱯᱟᱲᱟᱣ ᱵᱤᱥᱚᱭ ᱦᱩᱭᱩᱜᱼᱟ, ᱪᱮᱫ ᱞᱮᱠᱟᱧ ᱞᱟᱹᱭᱟ, ᱪᱮᱫ ᱞᱮᱠᱟᱧ ᱵᱟᱲᱟᱭ ᱦᱚᱪᱚᱭᱮᱭᱟ? ᱢᱮᱱᱠᱷᱟᱱ ᱟᱵᱚ ᱞᱟᱹᱜᱤᱫ ᱨᱟᱹᱥᱠᱟᱹ ᱨᱮᱱᱟᱜ ᱠᱷᱚᱵᱚᱨ ᱢᱮᱱᱟᱜᱼᱟ ᱡᱮ ᱟᱵᱚᱨᱮᱱ ᱵᱟᱵᱟ ᱢᱮᱱᱟᱭ ᱛᱟᱵᱚᱱᱟ᱾ ᱦᱟᱞᱮᱞᱩᱭᱟ᱾ हालेलुया। हम उस दुविधा में हमेशा फंस जाते हैं कि किसको बोले या ना बोले, या बोलने से भी एक शर्म का एक बात होता है। तो लेकिन परमेश्वर हमारे पास है और हम जानते हैं उन्होंने एक अच्छा रास्ता हमें दिया है। ᱟᱨ ᱥᱟᱹᱨᱤᱜᱮ ᱩᱱᱤ ᱢᱮᱱᱟᱭ ᱛᱟᱵᱚᱱᱟ ᱚᱠᱚᱭ ᱴᱷᱮᱱ ᱟᱵᱚᱣᱟᱜ ᱡᱚᱛᱚᱣᱟᱜ ᱵᱚᱱ ᱫᱩᱞ ᱫᱟᱲᱮᱭᱟᱜᱼᱟ, ᱡᱚᱛᱚᱣᱟᱜ ᱵᱚᱱ ᱞᱟᱹᱭ ᱫᱟᱲᱮᱭᱟᱜᱼᱟ, ᱡᱚᱛᱚᱣᱟᱜ ᱵᱚᱱ ᱵᱟᱲᱟᱭ ᱦᱚᱪᱚ ᱫᱟᱲᱮᱭᱟᱜᱼᱟ᱾ ᱱᱤᱡᱮᱨ ᱛᱮ ᱵᱷᱤᱛᱨᱤ ᱨᱮ ᱚᱠᱟ ᱠᱚ ᱦᱩᱫᱤᱥ ᱪᱤᱱᱛᱟᱹ ᱛᱮᱵᱚᱱ ᱯᱮᱨᱮᱡ ᱠᱟᱱ, ᱚᱱᱟ ᱩᱰᱩᱠ ᱠᱟᱛᱮ ᱩᱱᱤᱭᱟᱜ ᱡᱟᱸᱜᱟ ᱵᱩᱴᱟᱹ ᱨᱮᱵᱚᱱ ᱫᱚᱦᱚ ᱫᱟᱲᱮᱭᱟᱜ, ᱚᱱᱠᱟᱱᱟᱜ ᱢᱤᱫᱴᱮᱱ ᱟᱵᱚ ᱞᱟᱹᱜᱤᱫ ᱩᱱᱟᱹᱜ ᱢᱚᱡᱽ ᱩᱯᱟᱹᱭ ᱢᱮᱱᱟᱜᱼᱟ᱾ Praise the Lord. Hallelujah. लेकिन हमारे पास परमेश्वर है, उनके पास सब उपाय है। तो हम अपने दिल के बातों को, सारे चिंताओं, कोई भी विषय को हम परमेश्वर के सम्मुख में हम निश्चित रूप में हम रख सकते हैं। ᱟᱨ ᱛᱤᱱᱨᱮ ᱩᱱᱤᱭᱟᱜ ᱡᱟᱸᱜᱟ ᱵᱩᱴᱟᱹ ᱨᱮᱵᱚᱱ ᱟᱹᱜᱩᱭᱮᱫ ᱠᱟᱱᱟ ᱟᱨ ᱵᱚᱱ ᱞᱟᱹᱭᱮᱫ ᱠᱟᱱᱟ, ᱱᱚᱰᱮ ᱚᱱᱟᱜᱮ ᱢᱮᱛᱟ ᱵᱚᱱ ᱠᱟᱱᱟ, ᱩᱱᱨᱮ ᱪᱮᱫ ᱦᱩᱭᱩᱜ ᱠᱟᱱᱟ? ᱩᱱ ᱨᱮᱫᱚ ᱤᱥᱥᱚᱨᱟᱜ ᱥᱩᱞᱩᱠ, ᱚᱠᱟᱴᱟᱜ ᱥᱟᱱᱟᱢ ᱵᱩᱡᱽ ᱠᱷᱚᱱ ᱩᱯᱚᱨ ᱜᱮ, ᱢᱟᱱᱮ ᱥᱚᱨᱚᱥ ᱜᱮ ᱥᱮ ᱪᱮᱛᱟᱱ ᱜᱮ, ᱚᱱᱟ ᱫᱚ ᱟᱯᱮᱭᱟᱜ ᱚᱱᱛᱚᱨ ᱟᱨ ᱦᱩᱫᱤᱥ ᱵᱩᱸᱫᱤᱥ ᱢᱟᱹᱥᱤ ᱡᱤᱥᱩ ᱨᱮ ᱦᱚᱨᱦᱚ ᱡᱟᱸᱜᱮᱭᱟᱠᱟᱭ ᱛᱟᱦᱮᱱᱟ᱾ ᱦᱟᱞᱮᱞᱩᱭᱟ᱾ हालेलुया। लेकिन जब हम अपने सारे विषय को परमेश्वर के चरण में हम लाते हैं, तो यहाँ बाइबल बताती है, तब परमेश्वर का शांति, जो सारी समझ से परे है, तुम्हारे हृदय और तुम्हारे विचारों को मसीह यीशु में सुरक्षित रखेगी। ᱛᱚ ᱯᱟᱹᱦᱤᱞᱟᱜ ᱵᱚᱱ ᱧᱟᱢ ᱠᱮᱫᱟ ᱠᱚᱢᱟᱱᱰ᱾ पहले हमें मिला आज्ञा। ᱟᱨ ᱱᱤᱛᱚᱜ ᱱᱚᱣᱟ ᱨᱮᱫᱚ ᱵᱚᱱ ᱧᱟᱢᱮᱫ ᱠᱟᱱᱟ ᱢᱤᱫᱴᱮᱱ ᱯᱨᱚᱢᱤᱥ, ᱜᱚᱜ ᱠᱟᱛᱷᱟ᱾ और यहाँ पे हमें एक मिलता है प्रतिज्ञा। ᱛᱚ ᱠᱚᱢᱟᱱᱰ ᱦᱚᱸ ᱢᱮᱱᱟᱜᱼᱟ, ᱱᱚᱰᱮ ᱯᱨᱚᱢᱤᱥ ᱦᱚᱸ ᱢᱮᱱᱟᱜᱼᱟ᱾ ᱦᱟᱞᱮᱞᱩᱭᱟ᱾ आज्ञा भी है और प्रतिज्ञा भी है। हालेलुया। ᱦᱩᱠᱩᱢ ᱦᱚᱸ ᱢᱮᱱᱟᱜᱼᱟ, ᱥᱮ ᱵᱟᱝ? ᱟᱨ ᱜᱚᱜ ᱠᱟᱛᱷᱟ ᱦᱚᱸ ᱢᱮᱱᱟᱜᱼᱟ᱾ यहाँ पे आज्ञा भी है और प्रतिज्ञा भी है। ᱟᱫᱚ ᱛᱤᱦᱤᱧ ᱥᱟᱹᱨᱤᱜᱮ ᱟᱵᱚ ᱢᱤᱢᱤᱫ ᱠᱚ, ᱟᱵᱚ ᱤᱥᱚᱨᱟᱜ ᱠᱟᱛᱷᱟᱭ ᱞᱟᱹᱭ ᱪᱮᱫ ᱵᱚᱱ ᱠᱟᱱᱟ᱾ ᱟᱭᱢᱟ ᱵᱷᱟᱨᱥ ᱠᱚ ᱢᱮᱱᱟᱜᱼᱟ᱾ ᱛᱤᱦᱤᱧ ᱯᱟᱹᱦᱤᱞ ᱯᱟᱛᱨᱟᱥ, ᱚᱱᱟ ᱨᱮᱭᱟᱜ 5ᱟᱜ ᱦᱟᱹᱴᱤᱧ, 7ᱟᱜ ᱠᱟᱹᱞᱤ ᱡᱩᱫᱤ ᱵᱚᱱ ᱧᱮᱞ ᱞᱮᱠᱷᱟᱱ ᱪᱮᱫ ᱮ ᱢᱮᱛᱟ ᱵᱚᱱ ᱠᱟᱱᱟ? पहला पतरस 5 का ᱦᱮᱸ, 7᱾ 5 का 7 हम देखेंगे, वहाँ पे परमेश्वर का वचन क्या बोलता है हमारे लिए। ᱚᱸᱰᱮ ᱟᱵᱚᱭ ᱢᱮᱛᱟ ᱵᱚᱱ ᱠᱟᱱᱟ ᱡᱮ ᱟᱯᱮᱭᱟᱜ ᱪᱤᱱᱛᱟᱹ, ᱟᱯᱮᱭᱟᱜ ᱦᱩᱫᱤᱥ ᱵᱩᱸᱫᱤᱥ, ᱵᱟᱝ, ᱛᱤᱱᱟᱹᱜ ᱵᱚᱱ ᱪᱤᱱᱛᱟᱹᱜ ᱠᱟᱱ, ᱚᱱᱟ ᱫᱚ ᱤᱧ ᱴᱷᱮᱱ ᱟᱹᱜᱩᱭ ᱯᱮ᱾ ᱟᱨ ᱤᱥᱚᱨ ᱴᱷᱮᱱ ᱡᱮᱢᱚᱱ ᱵᱚᱱ ᱮᱢᱟᱭ, अपने चिंता प्रभु पर डाल दो। ᱟᱵᱚᱣᱟᱜ ᱦᱩᱫᱤᱥ ᱪᱤᱱᱛᱟᱹ ᱡᱮᱢᱚᱱ ᱤᱥᱚᱨ ᱴᱷᱮᱱ ᱡᱮᱢᱚᱱ ᱵᱚᱱ ᱟᱹᱜᱩᱭ ᱢᱟ᱾ ᱜᱚᱜ ᱠᱟᱛᱷᱟ ᱟᱵᱚᱭ ᱮᱢᱟ ᱵᱚᱱ ᱠᱟᱱᱟ᱾ ᱟᱵᱚ ᱢᱤᱫᱴᱮᱱ, ᱢᱟᱱᱮ ᱱᱚᱰᱮ ᱤᱥᱚᱨᱟᱜ ᱡᱤᱣᱮᱫ ᱠᱟᱛᱷᱟ ᱚᱱᱟ ᱟᱵᱚᱭ ᱪᱮᱫ ᱵᱚᱱ ᱠᱟᱱᱟ᱾ ᱡᱟᱦᱟᱱᱟᱜ ᱜᱮᱵᱚᱱ ᱪᱤᱱᱛᱟᱹᱜ ᱠᱟᱱ, ᱩᱱᱤᱭᱟᱜ ᱡᱟᱸᱜᱟ ᱵᱩᱴᱟᱹ ᱨᱮ ᱡᱮᱢᱚᱱ ᱵᱚᱱ ᱟᱹᱜᱩᱭ ᱢᱟ᱾ यहाँ पहला पतरस 5 का 7 में बाइबल ऐसा बताती है, अपनी सारी चिंता उस पर डाल दो, क्योंकि उसको तुम्हारा ध्यान है। ᱛᱮᱦᱮᱧ ᱚᱱᱠᱟᱱᱟᱜ ᱜᱮ ᱟᱨᱦᱚᱸ ᱵᱚᱱ ᱧᱮᱞ ᱞᱮᱠᱷᱟᱱ, ᱥᱮᱨᱮᱧ ᱠᱚᱣᱟᱜ ᱯᱩᱛᱷᱤ 100 ᱦᱟᱹᱴᱤᱧ, ᱚᱱᱟ ᱨᱮᱭᱟᱜ 4ᱟᱜ ᱠᱟᱹᱞᱤ ᱨᱮ, ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 100 ᱦᱟᱹᱴᱤᱧ, ᱚᱱᱟ ᱨᱮᱭᱟᱜ 4ᱟᱜ ᱠᱟᱹᱞᱤ ᱨᱮ, ᱚᱸᱰᱮ ᱦᱚᱸᱵᱚᱱ ᱧᱟᱢᱮᱫ ᱠᱟᱱᱟ ᱡᱮ ᱛᱮᱦᱮᱧ ᱟᱵᱚ ᱫᱚ ᱠᱚᱭ ᱡᱚᱝ ᱦᱩᱭᱩᱜ ᱛᱟᱵᱚᱱᱟ, ᱤᱥᱚᱨ ᱥᱟᱨᱦᱟᱣᱮ ᱥᱮᱞᱮᱫ ᱛᱮ ᱠᱚᱭ ᱡᱚᱝ ᱦᱩᱭᱩᱜ ᱛᱟᱵᱚᱱᱟ᱾ ᱟᱨ ᱤᱥᱚᱨ ᱚᱠᱟᱴᱟᱜ ᱵᱷᱟᱹᱜᱤᱭᱟᱜ ᱠᱟᱱ, ᱤᱥᱚᱨ ᱚᱠᱟᱴᱟᱜ ᱵᱚᱨᱫᱟᱱ ᱠᱟᱱ, ᱚᱱᱟ ᱨᱮ ᱟᱵᱚ ᱯᱷᱳᱠᱟᱥ ᱦᱩᱭᱩᱜ ᱛᱟᱵᱚᱱᱟ, ᱚᱱᱟ ᱨᱮ ᱟᱵᱚᱣᱟᱜ ᱱᱚᱡᱚᱨ ᱮᱢ ᱦᱩᱭᱩᱜ ᱛᱟᱵᱚᱱᱟ᱾ ᱮᱱᱛᱮ ᱟᱵᱚ ᱞᱟᱹᱜᱤᱫ ᱜᱚᱜ ᱢᱮᱱᱟᱜᱼᱟ᱾ यहाँ पे भजन संहिता में भी ऐसा लिखा गया है, परमेश्वर की स्तुति करना है धन्यवाद के साथ, और उनके जो आशीषें हैं उन पर हमें ज्यादा ध्यान देना है। ᱟᱨᱦᱚᱸ ᱚᱱᱠᱟ ᱡᱩᱫᱤ ᱵᱚᱱ ᱧᱮᱞ ᱤᱫᱤ ᱞᱮᱠᱷᱟᱱ, ᱨᱳᱢᱤ ᱠᱚ ᱞᱟᱹᱜᱤᱫ ᱚᱠᱟᱴᱟᱜ ᱯᱟᱣᱞ ᱟᱯᱚᱥᱛᱚᱞᱟᱜ ᱪᱤᱴᱷᱤ, ᱚᱱᱟ ᱨᱮᱭᱟᱜ 8 ᱦᱟᱹᱴᱤᱧ ᱟᱨ ᱚᱱᱟ ᱨᱮᱭᱟᱜ 28 ᱠᱟᱹᱞᱤ ᱨᱮ, ᱛᱟᱭᱱᱚᱢ ᱛᱮᱵᱚᱱ ᱧᱮᱞ ᱫᱟᱲᱮᱭᱟᱜᱼᱟ, ᱦᱚᱭᱛᱳ ᱵᱚᱱ ᱱᱳᱴ ᱰᱟᱣᱩᱱ ᱫᱚᱦᱚ ᱫᱟᱲᱮᱭᱟᱜᱼᱟ᱾ ᱚᱸᱰᱮ ᱛᱮᱦᱮᱧ ᱮ ᱢᱮᱛᱟ ᱵᱚᱱ ᱠᱟᱱᱟ, ᱤᱥᱚᱨᱟᱜ ᱚᱠᱟᱴᱟᱜ ᱫᱟᱲᱮ ᱥᱮ ᱥᱚᱨᱚᱥ ᱛᱮ, ᱛᱮᱦᱮᱧ ᱚᱱᱟ ᱨᱮ ᱡᱮᱢᱚᱱ ᱟᱵᱚ ᱯᱟᱹᱛᱭᱟᱹᱜ ᱵᱚᱱ ᱪᱮᱫ ᱢᱟ, ᱮᱱᱛᱮ ᱡᱚᱛᱚᱣᱟᱜ ᱡᱤᱱᱤᱥ ᱜᱮ, ᱡᱚᱛᱚᱣᱟᱜ ᱵᱤᱥᱚᱭ ᱜᱮ, ᱟᱵᱚᱣᱟᱜ ᱡᱤᱭᱚᱱ ᱨᱮ ᱡᱟᱦᱟᱸ ᱞᱮᱠᱟᱱᱟᱜ ᱜᱮ ᱚᱥᱩᱵᱤᱫᱷᱟ, ᱡᱟᱦᱟᱸ ᱞᱮᱠᱟᱱᱟᱜ ᱜᱮ ᱢᱩᱥᱠᱤᱞ ᱟᱱᱟᱜ ᱵᱤᱥᱚᱭ ᱦᱮᱡ ᱠᱟᱱ, ᱢᱮᱱᱠᱷᱟᱱ ᱱᱤᱭᱟᱹ ᱵᱚᱱ ᱵᱟᱲᱟᱭ ᱠᱟᱜ ᱢᱟ, ᱱᱚᱣᱟ ᱪᱮᱫ ᱵᱚᱱ ᱠᱟᱱᱟ, ᱡᱮ ᱡᱚᱛᱚᱣᱟᱜ ᱜᱮ ᱤᱥᱚᱨ ᱵᱟᱵᱟᱣᱟᱜ ᱠᱚᱱᱴᱨᱳᱞ ᱨᱮ ᱢᱮᱱᱟᱜᱼᱟ᱾ ᱦᱟᱞᱮᱞᱩᱭᱟ᱾ हालेलुया। हम अगर रोमियो की पत्री में हम देखेंगे, वहाँ पे परमेश्वर के सामर्थ्य पर भरोसा के लिए हमें